ᱥᱟᱱᱛᱟᱲ ᱴᱨᱮᱰᱤᱥᱚᱱᱟᱞ ᱠᱟᱥᱴᱚᱢᱟᱨᱤ ᱞᱚ, ᱢᱤᱫ ᱫᱷᱟᱨᱟ, ᱯᱷᱟᱥᱴ ᱥᱤᱰᱤᱭᱩᱞ, ᱢᱟᱹᱡᱷᱤ ᱯᱟᱨᱜᱟᱱᱟ ᱟᱹᱨᱤᱪᱟᱹᱞᱤ᱾ ᱫᱷᱟᱨᱟ 1, ᱢᱤᱫ ᱥᱟᱱᱛᱟᱲ ᱟᱛᱳ ᱨᱮᱫᱚ ᱢᱤᱫ ᱢᱟᱹᱡᱷᱤ ᱥᱟᱶᱛᱮ ᱯᱟᱨᱟᱱᱤᱠ, ᱡᱚᱜᱽ ᱢᱟᱹᱡᱷᱤ, ᱱᱟᱭᱠᱮ ᱟᱨ ᱜᱚᱰᱮᱛ ᱠᱚ ᱛᱟᱦᱮᱱᱟ᱾ ᱥᱟᱱᱟᱢ ᱟᱛᱳ ᱨᱮᱜᱮ ᱵᱚᱸᱜᱟ ᱵᱩᱨᱩ ᱞᱟᱹᱜᱤᱫ ᱟᱛᱳ ᱡᱟᱦᱮᱨ ᱟᱨ ᱢᱟᱹᱡᱷᱤ ᱛᱷᱟᱱ ᱫᱚ ᱛᱟᱦᱮᱱᱟ᱾ ᱫᱷᱟᱨᱟ 2, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚᱫᱚ ᱟᱛᱳ ᱵᱮᱨᱮᱞ ᱵᱚᱥᱛᱤ ᱠᱷᱚᱱ ᱜᱮᱠᱚ ᱛᱤᱸᱜᱩ ᱠᱚᱣᱟ᱾ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚᱫᱚ ᱟᱛᱳ ᱵᱮᱨᱮᱞ ᱵᱚᱥᱛᱤ ᱠᱷᱚᱱ ᱜᱮᱠᱚ ᱛᱤᱸᱜᱩ ᱠᱚᱣᱟ᱾ ᱫᱷᱟᱨᱟ 3, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚᱫᱚ ᱥᱮᱨᱢᱟ ᱯᱤᱪᱷᱩ ᱢᱟᱜᱽ ᱥᱤᱢ ᱵᱚᱸᱜᱟ ᱴᱟᱺᱰᱤ ᱨᱮ ᱟᱛᱳ ᱢᱚᱬᱮ ᱦᱚᱲ ᱜᱟᱞᱢᱟᱨᱟᱣ ᱢᱤᱫ ᱠᱟᱛᱮ ᱠᱚ ᱟᱹᱨᱩ ᱯᱷᱮᱨᱟᱣ ᱠᱚᱣᱟ᱾ ᱫᱷᱟᱨᱟ 4, ᱩᱱᱩᱨᱩᱢ ᱢᱟᱹᱡᱷᱤ ᱵᱟᱵᱟ᱾ ᱢᱟᱹᱡᱷᱤ ᱵᱟᱵᱟ ᱫᱚ ᱟᱛᱳ ᱨᱤᱱᱤᱡ ᱢᱩᱬᱩᱫ ᱦᱚᱲ ᱠᱟᱱᱟᱭ᱾ ᱩᱱᱤᱜᱮ ᱟᱛᱳ ᱵᱷᱤᱛᱨᱤ ᱨᱮᱱᱟᱜ ᱥᱟᱶᱛᱟ ᱟᱹᱨᱤᱪᱟᱹᱞᱤ ᱞᱮᱠᱟᱛᱮ ᱥᱟᱱᱟᱢ ᱠᱟᱹᱢᱤ ᱠᱚ ᱛᱚᱨᱟᱣ ᱨᱤᱱᱤᱡ ᱵᱤᱪᱟᱹᱨ ᱟᱨ ᱟᱛᱳ ᱥᱟᱥᱚᱱ ᱥᱟᱢᱴᱟᱣ ᱫᱚᱦᱚ ᱠᱟᱜ ᱨᱤᱱᱤᱡ ᱯᱷᱮᱰᱟᱛ ᱟᱨ ᱢᱩᱬᱩᱫ ᱦᱚᱲ ᱠᱟᱱᱟᱭ᱾ ᱡᱚᱜᱽ ᱢᱟᱹᱡᱷᱤ ᱵᱟᱵᱟ᱾ ᱡᱚᱜᱽ ᱢᱟᱹᱡᱷᱤ ᱵᱟᱵᱟ ᱟᱛᱳ ᱨᱮᱱ ᱡᱩᱣᱟᱹᱱ ᱠᱚᱲᱟ ᱠᱩᱲᱤ ᱠᱚ ᱥᱟᱢᱴᱟᱣ ᱫᱚᱦᱚ ᱠᱟᱠᱚ, ᱩᱱᱠᱩᱣᱟᱜ ᱵᱩᱜᱤ ᱵᱟᱹᱲᱤᱡ, ᱨᱮᱸᱜᱮᱡ ᱛᱮᱛᱟᱝ, ᱨᱩᱣᱟᱹ ᱨᱟᱵᱟᱝ ᱧᱮᱞ ᱟᱨ ᱠᱩᱞᱤ ᱛᱚᱞᱟ ᱛᱚᱯᱚᱞᱟᱥ ᱨᱮᱱᱟᱜ ᱫᱟᱭᱵᱷᱟᱨ ᱢᱮᱱᱟᱜ ᱛᱟᱭᱟ᱾ ᱮᱱᱮᱡ ᱥᱮᱨᱮᱧ ᱟᱠᱷᱲᱟ ᱡᱚᱲᱟᱣ ᱟᱨ ᱦᱤᱡᱩᱜ ᱥᱮᱱᱚᱜ ᱦᱚᱨ ᱰᱟᱦᱟᱨ ᱨᱮ ᱟᱹᱭᱩᱨ ᱥᱩᱛᱩᱜ ᱦᱚᱲ ᱠᱟᱱᱟᱭ᱾ ᱯᱟᱨᱟᱱᱤᱠ ᱵᱟᱵᱟ᱾ ᱯᱟᱨᱟᱱᱤᱠ ᱵᱟᱵᱟ ᱫᱚ ᱥᱟᱶᱛᱟ ᱨᱮᱱᱟᱜ ᱥᱟᱱᱟᱢ ᱠᱟᱹᱢᱤ ᱠᱚ ᱧᱮᱞ ᱛᱚᱨᱚᱠᱤᱡ ᱠᱟᱱᱟᱭ᱾ ᱡᱷᱚᱛᱚ ᱡᱚᱦᱟᱜ ᱜᱮ ᱵᱩᱜᱤ ᱨᱮ ᱵᱟᱹᱲᱤᱡ ᱨᱮ ᱫᱤᱥ ᱦᱩᱫᱤᱥ ᱮᱢᱚᱜᱤᱡ ᱠᱟᱱᱟᱭ᱾ ᱢᱟᱹᱡᱷᱤ ᱵᱟᱵᱟ ᱵᱟᱝ ᱛᱟᱦᱮᱱ ᱦᱤᱞᱳᱜ ᱫᱚ ᱢᱟᱹᱡᱷᱤ ᱵᱟᱵᱟ ᱦᱚᱲᱟᱜ ᱥᱟᱱᱟᱢ ᱠᱟᱹᱢᱤ ᱠᱚᱭ ᱛᱚᱨᱟᱣ ᱤᱫᱤ ᱫᱟᱲᱮᱭᱟᱜᱼᱟ᱾ ᱱᱟᱭᱠᱮ ᱵᱟᱵᱟ᱾ ᱱᱟᱭᱠᱮ ᱵᱟᱵᱟ ᱫᱚ ᱡᱟᱦᱮᱨ ᱵᱚᱸᱜᱟ ᱥᱮ ᱜᱚᱨᱟᱢ ᱵᱚᱸᱜᱟ ᱠᱚ ᱩᱢᱩᱢᱟᱹᱱ ᱥᱮᱵᱟ ᱢᱟᱛᱣᱟᱨ ᱠᱚ ᱨᱤᱱᱤᱡ ᱦᱚᱲ ᱠᱟᱱᱟᱭ᱾ ᱚᱱᱟ ᱥᱟᱶᱛᱮ ᱟᱛᱳ ᱨᱮᱱ ᱦᱚᱲ ᱠᱚ ᱥᱟᱞᱟᱜ ᱫᱩᱲᱩᱵ ᱢᱤᱫ ᱠᱟᱛᱮ ᱫᱷᱚᱨᱚᱢ ᱠᱟᱛᱷᱟ, ᱫᱷᱚᱨᱚᱢ ᱠᱟᱹᱢᱤ, ᱫᱷᱚᱨᱚᱢ ᱦᱚᱨ, ᱥᱩᱞᱩᱠ ᱰᱟᱦᱟᱨ ᱩᱫᱩᱜ ᱟᱠᱚ ᱨᱤᱱᱤᱡ ᱜᱟᱞᱚᱪᱤᱭᱟᱹ ᱠᱟᱱᱟᱭ᱾ ᱜᱚᱰᱮᱛ ᱵᱟᱵᱟ᱾ ᱜᱚᱰᱮᱛ ᱵᱟᱵᱟ ᱫᱚ ᱢᱟᱹᱡᱷᱤ ᱵᱟᱵᱟᱣᱟᱜ ᱟᱨᱫᱟᱥ ᱞᱮᱠᱟᱛᱮ ᱟᱛᱳ ᱨᱮᱱᱟᱜ ᱥᱟᱱᱟᱢ ᱚᱲᱟᱜ ᱚᱲᱟᱜ ᱨᱮ ᱦᱚᱦᱚ ᱦᱩᱭ, ᱠᱷᱚᱵᱚᱨ ᱠᱷᱚᱵᱚᱨ ᱵᱷᱤᱲᱟᱹᱣᱤᱡ ᱠᱟᱱᱟᱭ᱾ ᱚᱱᱟ ᱥᱟᱶᱛᱮ ᱟᱛᱳ ᱨᱮ ᱪᱟᱸᱫᱟ ᱵᱷᱮᱫᱟ ᱠᱚ ᱥᱮ ᱠᱟᱲᱟ ᱪᱟᱣᱞᱮ ᱠᱚ, ᱵᱩᱥᱟᱹᱜ ᱥᱤᱢ ᱩᱴᱷᱟᱹᱣ ᱡᱟᱣᱨᱟᱭᱤᱡ ᱠᱟᱱᱟᱭ᱾ ᱩᱱᱤ ᱤᱱᱟᱹ ᱥᱩᱢᱩᱝ ᱦᱚᱸ ᱵᱟᱝᱟ, ᱩᱱᱤ ᱫᱚ ᱜᱤᱰᱤ ᱡᱟᱣᱨᱟᱜ ᱠᱟᱱ ᱟᱨ ᱠᱷᱚᱨᱚᱪᱚᱜ ᱠᱟᱱ ᱨᱮᱱᱟᱜ ᱦᱤᱥᱟᱹᱵ ᱫᱚᱯᱷᱟ ᱫᱚᱦᱚᱭᱤᱡ ᱦᱚᱸ ᱠᱟᱱᱟᱭ᱾ ᱟᱛᱳ ᱢᱚᱬᱮ ᱦᱚᱲ᱾ ᱢᱤᱫ ᱡᱟᱦᱮᱨ ᱥᱤᱢᱟᱹ ᱨᱮ, ᱟᱛᱳ ᱥᱤᱢᱟᱹ ᱵᱷᱤᱛᱨᱤ ᱨᱮ ᱡᱟᱦᱟᱸ ᱛᱤᱱᱟᱹᱜ ᱜᱷᱟᱨᱚᱸᱡᱽ ᱠᱚ ᱛᱟᱦᱮᱱ ᱟᱨ ᱢᱤᱫ ᱢᱟᱹᱡᱷᱤᱭᱟᱜ ᱩᱢᱩᱞ ᱨᱮ ᱛᱟᱦᱮᱸ ᱠᱟᱛᱮ ᱥᱟᱶᱛᱟ ᱨᱮᱱᱟᱜ ᱥᱟᱱᱟᱢ ᱠᱟᱹᱢᱤ ᱠᱚ ᱠᱟᱹᱢᱤ ᱡᱚᱝ, ᱩᱱᱠᱩ ᱜᱮ ᱟᱛᱳ ᱢᱚᱬᱮ ᱦᱚᱲ ᱫᱚ᱾ ᱫᱷᱟᱨᱟ 5᱾ ᱟᱛᱳ ᱦᱚᱲ ᱛᱮᱜᱮ ᱢᱟᱹᱡᱷᱤ ᱫᱚ ᱟᱨ ᱢᱟᱹᱡᱷᱤ ᱟᱛᱮ ᱜᱮ ᱟᱛᱳ ᱦᱚᱲ ᱫᱚ᱾ ᱢᱟᱹᱡᱷᱤ ᱢᱚᱬᱮ ᱦᱚᱲ ᱟᱹᱨᱤᱪᱟᱹᱞᱤ ᱫᱚ ᱥᱟᱱᱟᱢ ᱛᱮᱭᱟᱜ ᱥᱟᱶᱛᱟ ᱟᱹᱨᱤᱪᱟᱹᱞᱤ ᱠᱟᱱᱟ, ᱢᱮᱱᱫᱚ ᱡᱷᱚᱛᱚ ᱦᱚᱲᱟᱜ ᱟᱨ ᱡᱷᱚᱛᱚ ᱦᱚᱲ ᱛᱮᱜᱮ ᱠᱟᱹᱢᱤ ᱡᱚᱝ ᱨᱮᱱᱟᱜ ᱥᱟᱶᱛᱟ ᱟᱹᱨᱤᱪᱟᱹᱞᱤ ᱠᱟᱱᱟ᱾ ᱟᱛᱳ ᱨᱤᱱ ᱢᱩᱬᱩᱫ ᱦᱚᱲ ᱠᱚᱣᱟᱜ ᱠᱟᱹᱢᱤ ᱟᱨ ᱫᱟᱲᱮ, ᱡᱮᱞᱮᱠᱟ ᱢᱟᱹᱡᱷᱤᱭᱟᱜ ᱠᱟᱹᱢᱤ ᱟᱨ ᱫᱟᱲᱮ᱾ ᱢᱟᱹᱡᱷᱤ ᱫᱚ ᱟᱛᱳ ᱨᱮᱱᱟᱜ ᱡᱮᱛᱮ ᱞᱮᱠᱟᱱᱟᱜ ᱫᱩᱯᱲᱩᱵ ᱦᱚᱦᱚ ᱨᱮᱱᱟᱜ ᱫᱟᱲᱮ ᱢᱮᱱᱟᱜ ᱛᱟᱭᱟ᱾ ᱢᱟᱹᱡᱷᱤ ᱵᱮᱜᱚᱨ ᱟᱛᱳ ᱢᱚᱬᱮ ᱦᱚᱲᱟᱜ ᱫᱩᱯᱲᱩᱵ ᱞᱮᱠᱟᱛᱮ ᱫᱚ ᱵᱟᱝ ᱞᱮᱠᱷᱟᱜᱼᱟ᱾ ᱥᱟᱶᱛᱟ ᱨᱮᱱᱟᱜ ᱟᱹᱨᱤᱪᱟᱹᱞᱤ ᱞᱮᱠᱟᱛᱮ ᱥᱟᱱᱟᱢ ᱠᱟᱹᱢᱤ, ᱡᱮᱞᱮᱠᱟ ᱪᱷᱩᱛ ᱪᱷᱟᱹᱴᱭᱟᱹᱨ, ᱵᱤᱦᱟ ᱵᱟᱯᱞᱟ, ᱜᱚᱡ ᱜᱩᱨ, ᱵᱷᱟᱸᱰᱟᱱ ᱠᱩᱰᱟᱹᱱ ᱮᱢᱟᱱ ᱢᱟᱹᱡᱷᱤ ᱛᱟᱦᱮᱸ ᱠᱟᱛᱮ ᱜᱮ ᱦᱩᱭ ᱥᱟᱹᱛᱚᱜᱼᱟ᱾ ᱟᱛᱳ ᱨᱮᱱᱟᱜ ᱵᱤᱪᱟᱹᱨ ᱟᱪᱟᱨ ᱨᱮᱫᱚ ᱥᱟᱱᱟᱢ ᱠᱚᱛᱮ ᱜᱮᱠᱚ ᱵᱤᱪᱟᱹᱨᱟ, ᱤᱠᱷᱟᱹᱱ ᱜᱚᱴᱟᱣ ᱟᱠᱟᱱ ᱠᱟᱛᱷᱟ ᱫᱚ ᱢᱟᱹᱡᱷᱤ ᱵᱟᱵᱟᱣᱟᱜ ᱢᱚᱪᱟ ᱛᱮᱜᱮ ᱞᱟᱹᱭ ᱥᱚᱫᱚᱨᱚᱜᱼᱟ᱾ ᱟᱛᱳ ᱛᱟᱞᱟᱨᱮ ᱜᱤᱫᱽᱨᱟᱹ ᱠᱚ ᱡᱟᱱᱟᱢᱚᱜᱼᱟ, ᱪᱷᱟᱹᱴᱭᱟᱹᱨᱚᱜᱼᱟ, ᱵᱟᱯᱞᱟ, ᱜᱚᱡ ᱜᱩᱨ ᱨᱮᱱᱟᱜ ᱡᱚᱛᱚ ᱠᱟᱛᱷᱟ, ᱢᱮᱱᱫᱚ ᱢᱟᱦᱟ ᱢᱟᱹᱦᱤᱛ ᱟᱨ ᱡᱟᱹᱛ ᱯᱟᱹᱨᱤᱥ ᱨᱮᱱᱟᱜ ᱠᱟᱛᱷᱟ ᱠᱚᱫᱚ ᱟᱛᱳ ᱨᱤᱱᱤᱡ ᱢᱟᱹᱡᱷᱤ ᱵᱟᱵᱟ ᱜᱮ ᱵᱟᱰᱟᱭᱟ᱾ ᱡᱚᱜᱽ ᱢᱟᱹᱡᱷᱤᱭᱟᱜ ᱠᱟᱹᱢᱤ ᱟᱨ ᱫᱟᱲᱮ᱾ ᱡᱚᱜᱽ ᱢᱟᱹᱡᱷᱤ ᱵᱟᱵᱟ ᱫᱚ ᱢᱟᱹᱡᱷᱤ ᱵᱟᱵᱟᱭᱤᱡ ᱥᱩᱨ ᱥᱩᱯᱩᱨ ᱥᱟᱯᱟᱵᱛᱤ ᱠᱟᱱᱟᱭ᱾ ᱥᱟᱱᱟᱢ ᱠᱟᱹᱢᱤ ᱨᱮ ᱢᱟᱹᱡᱷᱤ ᱵᱟᱵᱟᱭ ᱜᱚᱲᱚᱣᱟᱭᱟ᱾ ᱚᱱᱟ ᱥᱟᱶᱛᱮ ᱟᱛᱳ ᱨᱮᱱ ᱠᱩᱲᱤ ᱠᱚᱲᱟ ᱠᱚᱨᱮᱱ ᱟᱹᱭᱩᱨ ᱥᱩᱛᱩᱜ ᱜᱮ ᱜᱟᱹᱞᱤᱢ ᱠᱟᱱᱟᱭ᱾ ᱮᱱᱮᱡ ᱥᱮᱨᱮᱧ ᱟᱠᱷᱲᱟ ᱨᱮᱱ ᱡᱚᱲᱟᱣᱤᱡ ᱠᱟᱱᱟᱭ᱾ ᱯᱟᱨᱟᱱᱤᱠ ᱟᱨ ᱯᱟᱨᱟᱱᱤᱠᱟᱜ ᱫᱟᱲᱮ᱾ ᱯᱟᱨᱟᱱᱤᱠ ᱵᱟᱵᱟ ᱫᱚ ᱢᱟᱹᱡᱷᱤ, ᱡᱚᱜᱽ ᱢᱟᱹᱡᱷᱤ, ᱱᱟᱭᱠᱮ, ᱜᱚᱰᱮᱛ ᱠᱚ ᱥᱟᱱᱟᱢ ᱠᱚᱣᱟᱜ ᱠᱟᱹᱢᱤ ᱯᱚᱨᱚᱠᱟᱭ᱾ ᱞᱟᱹᱠᱛᱤ ᱦᱩᱭ ᱞᱮᱱᱠᱷᱟᱱ ᱫᱤᱥ ᱦᱩᱫᱤᱥ ᱮᱢ ᱟᱠᱚᱣᱟᱭ ᱟᱨ ᱠᱟᱹᱢᱤ ᱜᱚᱲᱚ ᱟᱠᱚᱣᱟᱭ᱾ ᱢᱟᱹᱡᱷᱤ ᱵᱟᱝ ᱛᱟᱦᱮᱸ ᱨᱮᱫᱚ ᱢᱟᱹᱡᱷᱤᱭᱟᱜ ᱠᱟᱹᱢᱤ ᱠᱟᱹᱢᱤ ᱯᱩᱨᱟᱹᱣᱟ᱾ ᱱᱟᱭᱠᱮᱭᱟᱜ ᱠᱟᱹᱢᱤ ᱟᱨ ᱫᱟᱲᱮ᱾ ᱱᱟᱭᱠᱮ ᱵᱟᱵᱟ ᱫᱚ ᱟᱛᱳ ᱢᱚᱬᱮ ᱦᱚᱲ ᱦᱚᱛᱮᱛᱮ ᱱᱮᱰᱟᱣᱟᱠᱟᱱ ᱫᱤᱱ ᱨᱮ ᱟᱛᱳ ᱢᱚᱬᱮ ᱦᱚᱲ ᱛᱟᱦᱮᱸ ᱠᱟᱛᱮ ᱜᱮ ᱟᱛᱳ ᱡᱟᱦᱮᱨ ᱨᱤᱱ ᱵᱚᱸᱜᱟ ᱵᱩᱨᱩ ᱥᱮᱵᱟ ᱠᱚᱣᱟ᱾ ᱜᱚᱰᱮᱛ ᱵᱟᱵᱟᱣᱟᱜ ᱠᱟᱹᱢᱤ ᱟᱨ ᱫᱟᱲᱮ᱾ ᱜᱚᱰᱮᱛ ᱵᱟᱵᱟ ᱫᱚ ᱢᱟᱹᱡᱷᱤᱭᱟᱜ ᱟᱹᱪᱩ ᱛᱮ ᱟᱹᱛᱩ ᱨᱮᱱᱟᱜ ᱠᱷᱚᱵᱚᱨ ᱚᱲᱟᱜ ᱚᱲᱟᱜ ᱮ ᱥᱮᱴᱮᱨ ᱠᱟᱜᱼᱟ᱾ ᱫᱩᱲᱩᱵ ᱚᱠᱛᱚ ᱚᱲᱟᱜ ᱚᱲᱟᱜ ᱦᱚᱦᱚ ᱠᱟᱛᱮ ᱡᱟᱣᱨᱟ ᱢᱤᱫ ᱠᱚᱣᱟᱭ᱾ ᱵᱚᱸᱜᱟ ᱵᱩᱨᱩ ᱡᱚᱦᱚᱜ ᱪᱟᱸᱫᱟ ᱵᱷᱮᱫᱟ ᱥᱮ ᱵᱩᱥᱟᱹᱜ ᱥᱤᱢ, ᱠᱟᱲᱟ ᱪᱟᱣᱞᱮ ᱚᱲᱟᱜ ᱚᱲᱟᱜ ᱠᱷᱚᱱᱮ ᱩᱴᱷᱟᱹᱣ ᱡᱟᱣᱨᱟᱭᱟ᱾ ᱥᱟᱶᱛᱟ ᱨᱮᱱᱟᱜ ᱠᱟᱹᱢᱤ ᱚᱠᱛᱚ ᱫᱚ ᱚᱠᱚᱭ ᱦᱚᱲ ᱚᱠᱟ ᱠᱟᱹᱢᱤ ᱠᱟᱹᱢᱤᱭᱟ, ᱩᱱᱠᱩ ᱫᱚ ᱜᱚᱰᱮᱛ ᱵᱟᱵᱟ ᱜᱮ ᱧᱩᱢ ᱧᱟᱢ ᱠᱚᱣᱟ ᱥᱮ ᱯᱟᱸᱡᱟ ᱧᱟᱢ ᱠᱚᱣᱟ᱾ ᱟᱹᱛᱩ ᱜᱷᱟᱨᱚᱸᱡᱽ ᱨᱮᱱᱟᱜ ᱡᱚᱛᱚ ᱞᱮᱠᱟᱱᱟᱜ ᱦᱤᱥᱟᱹᱵ ᱡᱚᱠᱷᱟ ᱦᱚᱸ ᱜᱚᱰᱮᱛ ᱵᱟᱵᱟ ᱜᱮ ᱫᱚᱦᱚᱭᱟᱭ᱾ ᱟᱹᱛᱩ ᱢᱚᱬᱮ ᱦᱚᱲᱟᱜ ᱠᱟᱹᱢᱤ ᱟᱨ ᱫᱟᱲᱮ᱾ ᱟᱹᱛᱩ ᱢᱚᱬᱮ ᱦᱚᱲ ᱜᱮ ᱟᱹᱛᱩ ᱨᱮᱱ ᱛᱟᱦᱮᱱ ᱦᱚᱲ ᱠᱚᱣᱟᱜ ᱪᱷᱩᱛ ᱯᱷᱮᱲᱟᱣ, ᱪᱷᱟᱹᱴᱭᱟᱹᱨ, ᱵᱤᱦᱟ ᱵᱟᱯᱞᱟ, ᱵᱚᱸᱜᱟ ᱵᱩᱨᱩ, ᱜᱚᱡ ᱜᱩᱨ, ᱵᱷᱟᱸᱰᱟᱱ ᱠᱩᱲᱟᱹᱱ ᱮᱢᱟᱱ ᱥᱟᱶᱛᱟ ᱨᱮᱱᱟᱜ ᱥᱟᱱᱟᱢ ᱠᱟᱹᱢᱤ ᱠᱚ ᱛᱚᱨᱟᱣᱟ᱾ ᱚᱠᱟ ᱠᱟᱹᱢᱤ ᱦᱚᱸ ᱟᱹᱛᱩ ᱢᱚᱬᱮ ᱦᱚᱲ ᱵᱮᱜᱚᱨ ᱵᱟᱝ ᱜᱟᱱᱚᱜᱼᱟ᱾ ᱵᱚᱸᱜᱟ ᱵᱩᱨᱩ, ᱵᱟᱦᱟ, ᱥᱚᱦᱨᱟᱭ, ᱯᱚᱨᱚᱵᱽ ᱯᱩᱱᱟᱹᱭ, ᱱᱮᱰᱟ ᱜᱚᱰᱟ ᱨᱮᱱᱟᱜ ᱠᱟᱹᱢᱤ ᱟᱨ ᱫᱟᱲᱮ ᱦᱚᱸ ᱟᱛᱳ ᱢᱚᱬᱮ ᱦᱚᱲᱟᱜ ᱜᱮ᱾ ᱟᱛᱳ ᱦᱚᱲ ᱜᱮ ᱟᱛᱳ ᱨᱮᱱᱟᱜ ᱱᱮᱣᱟᱨ ᱠᱷᱟᱹᱯᱟᱹᱨᱤ ᱢᱮᱱᱫᱚ ᱵᱟᱯᱞᱟ ᱵᱤᱵᱟᱹᱫ, ᱵᱟᱯᱞᱟ ᱵᱟᱯᱟᱜ, ᱚᱛ ᱦᱟᱥᱟ ᱨᱮᱱᱟᱜ ᱵᱤᱵᱟᱹᱫ, ᱟᱛᱳ ᱨᱮᱱᱟᱜ ᱱᱮᱣᱟ ᱠᱷᱟᱹᱯᱟᱹᱨᱤᱭᱟᱹ ᱟᱨ ᱠᱟᱹᱢᱤ ᱠᱚᱨᱮᱱᱟᱜ ᱜᱩᱱᱦᱟᱹᱭ ᱠᱚᱨᱮᱱᱟᱜ ᱵᱤᱪᱟᱹᱨ ᱟᱪᱟᱨ ᱫᱚ ᱵᱤᱪᱟᱹᱨ ᱫᱟᱲᱮᱭᱟᱜᱼᱟ ᱟᱨ ᱵᱤᱵᱟᱹᱫ ᱠᱚ ᱫᱚ ᱢᱚᱬᱮ ᱢᱚᱠᱟ ᱰᱚᱰᱷᱟ ᱠᱟᱛᱮ ᱛᱚᱯᱟ ᱨᱮᱱᱟᱜ ᱫᱟᱲᱮ ᱢᱮᱱᱟᱜ ᱛᱟᱠᱚᱣᱟ᱾ ᱵᱚᱭᱦᱟ ᱵᱷᱤᱱᱟᱹ ᱵᱷᱤᱱᱟᱹ ᱠᱚᱨᱮᱱᱟᱜ ᱫᱟᱲᱮ ᱦᱚᱸ ᱟᱛᱳ ᱢᱚᱬᱮ ᱦᱚᱲᱟᱜ ᱜᱮ ᱢᱮᱱᱟᱜᱼᱟ᱾ ᱟᱛᱳ ᱨᱤᱱ ᱢᱟᱹᱡᱷᱤ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱚᱰᱮᱛ ᱠᱚ ᱟᱹᱨᱩ ᱯᱷᱮᱨᱟᱣ ᱨᱮᱱᱟᱜ ᱫᱟᱲᱮ ᱦᱚᱸ ᱟᱛᱳ ᱢᱚᱬᱮ ᱦᱚᱲᱟᱜ ᱜᱮ᱾ ᱟᱛᱳ ᱦᱚᱲᱟᱜ ᱥᱚᱢᱯᱚᱫ ᱡᱮᱞᱮᱠᱟ ᱠᱩᱞᱦᱤ, ᱪᱷᱟᱴᱠᱟ, ᱰᱟᱦᱟᱨ, ᱡᱟᱦᱮᱨ ᱜᱟᱲ, ᱢᱟᱹᱡᱷᱤ ᱛᱷᱟᱱ, ᱢᱟᱜᱽ ᱴᱟᱺᱰᱤ, ᱜᱚᱴ ᱴᱟᱺᱰᱤ, ᱦᱚᱲ ᱛᱚᱯᱟ, ᱡᱷᱟᱨᱱᱟ ᱫᱟᱜ, ᱰᱟᱹᱰᱤ ᱫᱟᱜ, ᱟᱦᱟᱨ ᱫᱟᱜ, ᱯᱩᱠᱷᱨᱤ ᱫᱟᱜ ᱮᱢᱟᱱ ᱠᱚ ᱫᱩᱜ ᱫᱚᱦᱚ, ᱵᱟᱧᱪᱟᱣ ᱫᱚᱦᱚ ᱨᱮᱱᱟᱜ ᱫᱟᱲᱮ ᱫᱚ ᱟᱛᱳ ᱢᱚᱬᱮ ᱦᱚᱲᱟᱜ ᱜᱮ᱾ ᱟᱛᱳ ᱥᱤᱢᱟᱹ ᱵᱷᱤᱛᱨᱤ ᱨᱮᱱᱟᱜ ᱚᱛ ᱦᱟᱥᱟ, ᱵᱤᱨ ᱵᱩᱨᱩ, ᱪᱟᱥ ᱟᱵᱟᱫ ᱫᱩᱜ ᱫᱚᱦᱚᱭ ᱥᱮ ᱵᱟᱧᱪᱟᱣ ᱫᱚᱦᱚ ᱨᱮᱱᱟᱜ ᱫᱟᱲᱮ ᱫᱚ ᱟᱛᱳ ᱦᱚᱲᱟᱜ ᱜᱮ᱾ ᱟᱛᱳ ᱩᱛᱱᱟᱹᱣ ᱠᱟᱹᱢᱤ ᱠᱚ ᱧᱮᱞ ᱥᱟᱦᱟᱣ ᱟᱨ ᱠᱟᱹᱢᱤ ᱛᱚᱨᱟᱣ ᱨᱮᱱᱟᱜ ᱫᱟᱲᱮ ᱫᱚ ᱟᱛᱳ ᱢᱚᱬᱮ ᱦᱚᱲᱟᱜ ᱜᱮ᱾ ᱟᱛᱳ ᱛᱟᱞᱟ ᱨᱮᱱ ᱟᱛᱳ ᱦᱚᱲ ᱠᱚ ᱥᱮᱪᱮᱫᱚᱜ, ᱥᱤᱠᱷᱱᱟᱹ ᱯᱟᱲᱦᱟᱣ ᱠᱚ, ᱟᱹᱭᱩᱨ ᱦᱟᱨᱟ, ᱥᱩᱛᱩᱜ ᱦᱟᱨᱟ ᱠᱚ ᱨᱮᱱᱟᱜ ᱫᱟᱲᱮ ᱦᱚᱸ ᱟᱛᱳ ᱢᱚᱬᱮ ᱦᱚᱲᱟᱜ ᱜᱮ᱾ ᱟᱛᱳ ᱦᱚᱲ ᱠᱚᱫᱚ ᱟᱛᱳ ᱨᱮᱱᱟᱜ ᱪᱷᱩᱛ ᱯᱷᱮᱲᱟᱣ, ᱪᱷᱟᱹᱴᱭᱟᱹᱨ, ᱵᱤᱦᱟ ᱵᱟᱯᱞᱟ, ᱜᱚᱡ ᱜᱩᱨ, ᱵᱷᱟᱸᱰᱟᱱ ᱠᱩᱲᱟᱹᱱ, ᱵᱚᱸᱜᱟ ᱵᱩᱨᱩ, ᱵᱤᱪᱟᱹᱨ ᱟᱪᱟᱨ ᱨᱮ ᱥᱩᱨᱩᱜ ᱟᱠᱚ᱾ ᱟᱛᱳ ᱨᱮᱱᱟᱜ ᱪᱟᱸᱫᱟ ᱵᱷᱮᱫᱟ ᱠᱚ ᱮᱢᱟ᱾ ᱟᱛᱳ ᱨᱮᱱᱟᱜ ᱠᱟᱹᱢᱤ ᱨᱮ ᱥᱟᱱᱟᱢ ᱠᱚᱜᱮ ᱠᱚ ᱪᱷᱩᱴᱟᱹᱜᱼᱟ ᱟᱨ ᱢᱟᱹᱡᱷᱤ ᱟᱹᱪᱩ ᱞᱮᱠᱟ ᱛᱮᱠᱚ ᱠᱟᱹᱢᱤᱭᱟ ᱠᱟᱹᱢᱤ᱾ ᱟᱵᱚ ᱫᱚ ᱥᱮᱫᱟᱭ ᱥᱟᱶᱛᱟ ᱟᱹᱨᱤ ᱪᱟᱹᱞᱤ ᱞᱮᱠᱟᱛᱮ ᱥᱟᱶᱛᱟ ᱨᱮᱱᱟᱜ ᱠᱟᱹᱢᱤ ᱨᱮ ᱥᱩᱨᱩᱜ ᱟᱵᱚ, ᱮᱢᱚᱜ ᱟᱵᱚ ᱟᱨ ᱵᱚ ᱠᱟᱹᱢᱤᱭᱟ᱾ ᱯᱩᱲᱥᱤ ᱟᱨ ᱯᱩᱲᱥᱤ ᱢᱟᱹᱡᱷᱤ ᱡᱟᱦᱟᱸ ᱥᱤᱢᱟᱹ ᱰᱩᱠᱩ ᱟᱛᱳ ᱠᱚᱨᱮᱱ ᱦᱚᱲ ᱥᱟᱶ ᱥᱩᱠ ᱫᱩᱠ ᱨᱮᱵᱚ ᱥᱚᱯᱚᱦᱚᱫᱚᱜᱼᱟ, ᱵᱚᱸᱜᱟ ᱵᱩᱨᱩ ᱨᱮᱵᱚ ᱠᱷᱚᱯᱚᱡᱟ, ᱥᱮᱸᱫᱽᱨᱟ ᱠᱟᱨᱠᱟ ᱨᱮᱵᱚᱱ ᱯᱟᱱᱛᱮᱜᱼᱟ, ᱮᱱᱮᱡ ᱥᱮᱨᱮᱧ ᱨᱮᱵᱚᱱ ᱜᱟᱛᱮᱜᱼᱟ, ᱩᱱᱠᱩ ᱜᱮ ᱯᱩᱲᱥᱤ ᱦᱚᱲ ᱫᱚ᱾ ᱟᱨ ᱚᱱᱟ ᱜᱮ ᱯᱩᱲᱥᱤ ᱟᱛᱳ ᱥᱮ ᱟᱨ ᱚᱱᱟ ᱟᱛᱳ ᱠᱚᱨᱮᱱ ᱢᱟᱹᱡᱷᱤ ᱜᱮ ᱯᱩᱲᱥᱤ ᱢᱟᱹᱡᱷᱤ ᱫᱚ᱾ ᱡᱮᱞᱮᱠᱟ ᱟᱛᱳ ᱢᱟᱹᱡᱷᱤ ᱠᱚᱣᱟᱜ ᱠᱟᱹᱢᱤ ᱟᱨ ᱫᱟᱲᱮ ᱫᱚ ᱟᱛᱳ ᱥᱤᱢᱟᱹ ᱵᱷᱤᱛᱨᱤ ᱨᱮᱜᱮ, ᱚᱱᱠᱟ ᱜᱮ ᱯᱩᱲᱥᱤ ᱢᱟᱹᱡᱷᱤ ᱠᱚᱣᱟᱜ ᱠᱟᱹᱢᱤ ᱟᱨ ᱫᱟᱲᱮ ᱦᱚᱸ ᱯᱩᱲᱥᱤ ᱟᱛᱳ ᱠᱚ ᱥᱤᱢᱟᱹ ᱵᱷᱤᱛᱨᱤ ᱨᱮᱜᱮ᱾ ᱡᱮᱞᱮᱠᱟ ᱟᱛᱳ ᱨᱮ ᱟᱛᱳ ᱢᱟᱹᱡᱷᱤ, ᱯᱩᱲᱥᱤ ᱨᱮ ᱯᱩᱲᱥᱤ ᱢᱟᱹᱡᱷᱤ ᱠᱚ ᱢᱮᱱᱟᱜ ᱠᱚ, ᱚᱱᱠᱟ ᱜᱮ ᱛᱤᱱᱟᱹᱜ ᱜᱟᱱ ᱟᱛᱳ ᱥᱤᱢᱟᱹ ᱨᱮᱱᱟᱜ ᱮᱞᱟᱠᱟ ᱵᱷᱤᱛᱨᱤ ᱨᱮᱱᱟᱜ ᱥᱟᱶᱛᱟ ᱟᱹᱨᱤᱪᱟᱹᱞᱤ ᱧᱮᱞ ᱥᱟᱢᱴᱟᱣ ᱟᱨ ᱵᱩᱜᱤ ᱵᱟᱹᱲᱤᱡ ᱠᱚ ᱧᱮᱞ ᱨᱮᱱ ᱦᱚᱲ ᱢᱮᱱᱟᱜ ᱠᱚᱣᱟ, ᱩᱱᱠᱩ ᱫᱚ ᱯᱟᱨᱜᱟᱱᱟ ᱵᱚᱱ ᱢᱮᱛᱟ ᱠᱚᱣᱟ᱾ ᱯᱟᱨᱜᱟᱱᱟ ᱠᱚᱣᱟᱜ ᱮᱞᱟᱠᱟ ᱫᱚ ᱵᱷᱤᱱᱟᱹ ᱵᱷᱤᱱᱟᱹ ᱜᱮᱭᱟ᱾ 10 ᱠᱷᱚᱱ 30 ᱦᱟᱹᱵᱤᱡ ᱟᱛᱳ ᱯᱤᱲ ᱢᱮᱱᱛᱮ ᱧᱩᱛᱩᱢ ᱢᱮᱱᱟᱜᱼᱟ᱾ ᱟᱛᱳ ᱯᱤᱲ ᱨᱤᱱᱤᱡ ᱯᱟᱨᱜᱟᱱᱟ ᱜᱮ ᱯᱤᱲ ᱯᱟᱨᱜᱟᱱᱟ ᱫᱚ᱾ ᱛᱤᱱᱟᱹᱜ ᱜᱟᱱ ᱯᱤᱲ ᱢᱮᱥᱟ ᱠᱟᱛᱮ ᱢᱩᱞᱩᱠ ᱠᱚ ᱢᱮᱛᱟᱜᱼᱟ, ᱚᱱᱟ ᱢᱩᱞᱩᱠ ᱨᱤᱱᱤᱡ ᱯᱟᱨᱜᱟᱱᱟ ᱜᱮ ᱢᱩᱞᱩᱠ ᱯᱟᱨᱜᱟᱱᱟ ᱫᱚ᱾ ᱛᱤᱱᱟᱹᱜ ᱜᱟᱱ ᱢᱩᱞᱩᱠ ᱢᱮᱥᱟ ᱠᱟᱛᱮ ᱛᱚᱞᱟᱴ ᱢᱮᱱᱚᱜᱚᱜᱼᱟ, ᱚᱱᱟ ᱛᱚᱞᱟᱴ ᱨᱤᱱᱤᱡ ᱯᱟᱨᱜᱟᱱᱟ ᱛᱚᱞᱟᱴ ᱯᱟᱨᱜᱟᱱᱟ ᱫᱚ᱾ ᱛᱤᱱᱟᱹᱜ ᱜᱟᱱ ᱛᱚᱞᱟᱴ ᱢᱮᱥᱟ ᱠᱟᱛᱮ ᱦᱚᱱᱚᱛ ᱥᱮ ᱡᱮᱞᱟ ᱢᱮᱱᱚᱜᱚᱜᱼᱟ, ᱚᱱᱟ ᱦᱚᱱᱚᱛ ᱥᱮ ᱡᱮᱞᱟ ᱨᱮ ᱮᱞᱟᱠᱟ ᱨᱤᱱᱤᱡ ᱯᱟᱨᱜᱟᱱᱟ ᱜᱮ ᱡᱮᱞᱟ ᱯᱟᱨᱜᱟᱱᱟ ᱫᱚ᱾ ᱛᱤᱱᱟᱹᱜ ᱜᱟᱱ ᱦᱚᱱᱚᱛ ᱥᱮ ᱡᱮᱞᱟ ᱢᱮᱥᱟ ᱠᱟᱛᱮ ᱯᱚᱠᱱᱚᱛ ᱢᱮᱱᱚᱜᱚᱜᱼᱟ, ᱚᱱᱟ ᱯᱚᱠᱱᱚᱛ ᱮᱞᱟᱠᱟ ᱨᱤᱱᱤᱡ ᱯᱟᱨᱜᱟᱱᱟ ᱜᱮ ᱯᱚᱠᱱᱚᱛ ᱯᱟᱨᱜᱟᱱᱟ ᱢᱮᱛᱟᱭᱟᱵᱚ᱾ ᱛᱤᱱᱟᱹᱜ ᱜᱟᱱ ᱯᱚᱠᱱᱚᱛ ᱢᱮᱥᱟ ᱠᱟᱛᱮ ᱯᱚᱱᱚᱛ ᱢᱮᱱᱚᱜᱚᱜᱼᱟ, ᱚᱱᱟ ᱯᱚᱱᱚᱛ ᱮᱞᱟᱠᱟ ᱨᱤᱱᱤᱡ ᱯᱟᱨᱜᱟᱱᱟ ᱯᱚᱱᱚᱛ ᱯᱟᱨᱜᱟᱱᱟ ᱵᱚᱱ ᱢᱮᱛᱟᱭᱟ᱾ ᱥᱤᱧᱚᱛ ᱫᱤᱥᱚᱢ ᱨᱮ ᱵᱷᱟᱨᱚᱛ ᱫᱤᱥᱚᱢ ᱡᱟᱠᱟᱛ ᱞᱟᱹᱜᱤᱫ ᱛᱮ ᱥᱟᱱᱛᱟᱲ ᱠᱚᱣᱟᱜ ᱥᱟᱶᱛᱟ ᱟᱹᱨᱤᱪᱟᱹᱞᱤ ᱥᱮ ᱵᱩᱜᱤ ᱵᱟᱹᱲᱤᱡ ᱧᱮᱞ ᱥᱟᱢᱴᱟᱣ ᱞᱟᱹᱜᱤᱫ ᱫᱤᱥᱚᱢ ᱡᱟᱠᱟᱛ ᱨᱤᱱᱤᱡ ᱢᱤᱫ ᱯᱟᱨᱜᱟᱱᱟ ᱢᱮᱱᱟᱭᱟ, ᱩᱱᱤ ᱜᱮ ᱫᱤᱥᱚᱢ ᱯᱟᱨᱜᱟᱱᱟ ᱢᱮᱱᱛᱮ ᱵᱚᱱ ᱢᱮᱛᱟᱭ ᱠᱟᱱᱟ᱾ ᱯᱟᱨᱜᱟᱱᱟ ᱠᱚᱣᱟᱜ ᱠᱟᱹᱢᱤ ᱫᱟᱲᱮ᱾ ᱯᱤᱲ ᱯᱟᱨᱜᱟᱱᱟ, ᱯᱤᱲ ᱮᱞᱟᱠᱟ ᱨᱤᱱᱤᱡ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱟᱨ ᱟᱛᱳ ᱨᱮᱱ ᱵᱩᱡᱟᱱ ᱟᱹᱠᱤᱞᱟᱱ ᱥᱟᱶᱛᱟ ᱜᱟᱹᱠᱷᱩᱲᱤᱭᱟᱹ ᱠᱚ ᱫᱩᱲᱩᱵ ᱢᱤᱫ ᱠᱟᱛᱮ ᱯᱤᱲ ᱯᱟᱨᱜᱟᱱᱟ ᱠᱚ ᱛᱤᱸᱜᱩ ᱠᱚᱣᱟ᱾ ᱠᱟᱹᱢᱤ ᱟᱨ ᱫᱟᱲᱮ᱾ ᱯᱤᱲ ᱯᱟᱨᱜᱟᱱᱟ ᱠᱚᱫᱚ ᱯᱤᱲ ᱮᱞᱟᱠᱟ ᱨᱮ ᱥᱟᱶᱛᱟ ᱟᱹᱨᱤᱪᱟᱹᱞᱤ ᱫᱩᱜ ᱫᱚᱦᱚ, ᱵᱟᱧᱪᱟᱣ ᱫᱚᱦᱚ ᱨᱮᱱᱟᱜ ᱫᱟᱲᱮ ᱢᱮᱱᱟᱜ ᱛᱟᱠᱚᱣᱟ᱾ ᱯᱤᱲ ᱮᱞᱟᱠᱟ ᱨᱮ ᱨᱤᱱᱤᱡ ᱢᱟᱹᱡᱷᱤ ᱟᱠᱚᱣᱟᱜ ᱟᱛᱳ ᱠᱚᱨᱮ ᱥᱟᱶᱛᱟ ᱟᱹᱨᱤᱪᱟᱹᱞᱤ ᱞᱮᱠᱟᱛᱮ ᱠᱟᱹᱢᱤᱭᱮᱫᱟᱭ ᱥᱮ ᱵᱟᱝ, ᱚᱱᱟ ᱧᱮᱞ ᱥᱮ ᱛᱩᱱᱠᱷᱤ ᱨᱮᱱᱟᱜ ᱛᱚᱞᱟᱥ ᱨᱮᱱᱟᱜ ᱫᱟᱭᱵᱷᱟᱨ ᱦᱚᱸ ᱢᱮᱱᱟᱜ ᱛᱟᱭᱟ᱾ ᱯᱤᱲ ᱮᱞᱟᱠᱟ ᱨᱮ ᱢᱮᱱᱫᱚ ᱯᱤᱲ ᱫᱩᱯᱲᱩᱵ ᱦᱚᱦᱚ ᱨᱮᱱᱟᱜ ᱫᱟᱲᱮ ᱦᱚᱸ ᱢᱮᱱᱟᱜ ᱛᱟᱠᱚᱣᱟ᱾ ᱢᱟᱹᱡᱷᱤ ᱠᱚ ᱦᱚᱛᱮᱛᱮ ᱡᱟᱦᱟᱸ ᱵᱤᱪᱟᱹᱨ ᱠᱚ ᱵᱟᱝ ᱥᱟᱞᱟ ᱜᱚᱴᱟ ᱨᱮᱫᱚ ᱢᱟᱹᱡᱷᱤ ᱠᱚᱣᱟᱜ ᱟᱨᱫᱟᱥ ᱞᱮᱠᱟᱛᱮ ᱯᱤᱲ ᱵᱤᱪᱟᱹᱨ ᱟᱠᱷᱲᱟ ᱥᱟᱯᱲᱟᱣ ᱨᱮᱱᱟᱜ ᱫᱟᱲᱮ ᱢᱮᱱᱟᱜ ᱛᱟᱭᱟ ᱯᱤᱲ ᱯᱟᱨᱜᱟᱱᱟ᱾ ᱫᱤᱥᱚᱢ ᱯᱟᱨᱜᱟᱱᱟ ᱦᱚᱛᱮᱡ ᱛᱮ ᱞᱟᱹᱭ ᱩᱫᱩᱜᱚᱜ ᱠᱟᱹᱢᱤ ᱠᱚ ᱯᱩᱨᱟᱹᱣ ᱤᱫᱤ ᱨᱮᱭᱟᱜ ᱟᱸᱜᱤᱵᱷᱟᱨ ᱦᱚᱸ ᱯᱤᱲ ᱯᱟᱨᱜᱟᱱᱟ ᱪᱮᱛᱟᱱ ᱨᱮ ᱢᱮᱱᱟᱜᱼᱟ᱾ ᱯᱤᱲ ᱯᱟᱨᱜᱟᱱᱟ ᱠᱚᱫᱚ ᱟᱠᱚ ᱮᱞᱟᱠᱟ ᱨᱮ ᱡᱚᱛᱚ ᱟᱛᱳ ᱨᱮᱱ ᱢᱟᱹᱡᱷᱤ ᱢᱚᱬᱮ ᱦᱚᱲ ᱠᱚ ᱥᱩᱠ ᱥᱩᱯᱩᱞᱩᱠ ᱟᱨ ᱥᱟᱶᱟᱨ ᱛᱮᱠᱚ ᱫᱚᱦᱚ ᱠᱟᱠᱚ ᱨᱮᱱᱟᱜ ᱟᱸᱜᱤᱵᱷᱟᱨ ᱢᱮᱱᱟᱜ ᱛᱟᱠᱚᱣᱟ᱾ ᱫᱷᱟᱨᱟ 11, ᱚᱱᱠᱟᱜᱮ ᱢᱩᱞᱩᱠ ᱯᱟᱨᱜᱟᱱᱟ, ᱛᱚᱞᱞᱟᱴ ᱯᱟᱨᱜᱟᱱᱟ, ᱫᱮᱥ ᱯᱟᱨᱜᱟᱱᱟ, ᱫᱤᱥᱚᱢ ᱯᱟᱨᱜᱟᱱᱟ ᱠᱚ ᱯᱤᱲ ᱯᱟᱨᱜᱟᱱᱟ ᱠᱚ ᱠᱟᱹᱢᱤ ᱟᱨ ᱫᱟᱲᱮ ᱚᱞ ᱟᱠᱟᱱ ᱟᱸᱜᱤᱵᱷᱟᱨ ᱞᱮᱠᱟᱜᱮ ᱡᱮ ᱡᱟᱦᱟᱨ ᱮᱞᱟᱠᱟ ᱨᱮ ᱥᱟᱱᱟᱢ ᱯᱟᱨᱜᱟᱱᱟ ᱠᱚᱣᱟᱜ ᱟᱸᱜᱤᱵᱷᱟᱨ ᱢᱮᱱᱟᱜ ᱛᱟᱠᱚᱣᱟ᱾